ᱠᱚ ᱡᱚᱦᱟᱨ ᱜᱮ, ᱤᱧ ᱫᱚ ᱠᱟᱞᱮ ᱪᱮᱱᱮᱞ ᱨᱮ ᱛᱟᱵᱚᱱ ᱥᱟᱵᱥᱠᱨᱟᱭᱤᱵ ᱛᱟᱵᱚᱱ ᱯᱮ᱾ ᱛᱮᱦᱮᱧ ᱞᱮ ᱦᱮᱡ ᱠᱟᱱᱟ ᱥᱩᱴᱤᱝ ᱞᱟᱹᱜᱤᱫ᱾ ᱥᱩᱴᱤᱝ ᱫᱚ ᱦᱟᱱᱛᱮ ᱯᱮ ᱧᱮᱞ ᱧᱟᱢ ᱫᱟ, ᱟᱹᱰᱤ ᱢᱚᱡᱽ ᱡᱚᱞᱟ ᱢᱮᱱᱟᱜᱼᱟ᱾ ᱟᱨ ᱦᱟᱱᱟ ᱨᱮ ᱢᱤᱫᱴᱮᱡ ᱟᱹᱛᱩ ᱢᱮᱱᱟᱜᱼᱟ, ᱚᱱᱟ ᱟᱹᱛᱩ ᱨᱮ ᱟᱹᱰᱤ ᱟᱹᱰᱤ ᱟᱭᱢᱟ ᱜᱟᱱ ᱠᱩᱲᱤ ᱢᱮᱱᱟᱜ ᱠᱚᱣᱟ᱾ ᱚᱱᱟ ᱫᱚ ᱞᱟᱹᱴᱩ ᱠᱟᱛᱷᱟ ᱫᱚ ᱵᱟᱝ ᱠᱟᱱᱟ᱾ ᱞᱟᱹᱴᱩ ᱠᱟᱛᱷᱟ ᱫᱚ ᱦᱩᱭᱩᱜ ᱠᱟᱱᱟ, ᱞᱟᱹᱭ ᱜᱟᱱᱚᱜᱼᱟ, ᱱᱚᱰᱮ ᱥᱩᱴᱤᱝ ᱞᱟᱹᱜᱤᱫ ᱱᱩᱠᱩ ᱠᱚ ᱫᱩᱲᱩᱵ ᱵᱟᱲᱟ ᱠᱟᱱᱟ᱾ ᱦᱟᱹᱱᱤ ᱢᱤᱫ ᱦᱚᱲ ᱦᱟᱱᱛᱮ ᱪᱮᱫ ᱠᱚᱭ ᱪᱤᱠᱟᱹ ᱵᱟᱲᱟᱭᱮᱫᱟ᱾ ᱱᱤᱭᱟᱹ ᱫᱚ ᱦᱩᱭᱩᱜ ᱠᱟᱱᱟ ᱟᱞᱮᱭᱟᱜ ᱱᱟᱣᱟ ᱢᱤᱫᱴᱮᱡ ᱥᱚᱨᱴ ᱯᱷᱤᱞᱢ ᱵᱚᱞᱛᱮ ᱥᱚᱨᱴ ᱯᱷᱤᱞᱢ ᱞᱮᱠᱟᱜᱮ, ᱢᱮᱱᱠᱷᱟᱱ ᱱᱤᱭᱟᱹ ᱫᱚ ᱢᱤᱫᱴᱮᱡ ᱥᱤᱨᱤᱡᱽ ᱞᱮᱠᱟᱱᱟᱜ ᱠᱟᱱᱟ᱾ ᱜᱩᱰᱩ ᱜᱚᱡ ᱥᱚᱨᱴ ᱯᱷᱤᱞᱢ ᱠᱟᱱ ᱛᱟᱞᱮᱭᱟ᱾ ᱪᱮᱯᱮᱡᱟᱢ? ᱟᱹᱰᱤ ᱞᱟᱹᱴᱩ᱾ ᱦᱳᱭ᱾ ᱥᱚᱨᱴ ᱯᱷᱤᱞᱢ ᱫᱚ ᱵᱟᱝ, ᱞᱮᱠᱟ᱾ ᱥᱚᱨᱴ ᱯᱷᱤᱞᱢ ᱫᱚ ᱵᱟᱝ ᱠᱟᱱᱟ ᱱᱤᱭᱟᱹ ᱫᱚ᱾ ᱱᱤᱭᱟᱹ ᱫᱚ ᱦᱩᱭᱩᱜ ᱠᱟᱱᱟ ᱳᱭᱮᱵ ᱥᱤᱨᱤᱡᱽ ᱞᱮᱠᱟᱱᱟᱜ᱾ ᱢᱮᱱᱠᱷᱟᱱ ᱳᱭᱮᱵ ᱥᱤᱨᱤᱡᱽ ᱦᱚᱸ ᱵᱟᱝ ᱠᱟᱱᱟ᱾ ᱦᱳᱭ, ᱱᱤᱭᱟᱹ ᱵᱷᱤᱰᱤᱭᱳ ᱵᱤᱥᱚᱭ ᱛᱮ ᱵᱟᱯᱮ ᱧᱮᱞ ᱞᱮᱠᱷᱟᱡ ᱪᱤᱠᱟᱹ ᱛᱮᱯᱮ ᱵᱩᱡᱷᱟᱹᱣᱟ ᱮᱱᱛᱮ? ᱱᱤᱭᱟᱹ ᱥᱚᱨᱴ ᱯᱷᱤᱞᱢ ᱵᱤᱥᱚᱭ ᱛᱮ ᱚᱞᱨᱮᱰᱤᱧ ᱞᱟᱹᱭ ᱠᱟᱜ ᱯᱮᱭᱟ, ᱚᱠᱚᱭ ᱠᱚᱯᱮ ᱧᱮᱞ ᱵᱟᱲᱟ ᱠᱟᱜ ᱚᱱᱟ ᱵᱷᱤᱰᱤᱭᱳ᱾ ᱪᱚᱯᱚᱡᱟᱣ᱾ ᱵᱷᱤᱰᱤᱭᱳ ᱨᱮᱱᱟᱜ ᱧᱩᱛᱩᱢ ᱫᱚ ᱦᱩᱭᱩᱜ ᱠᱟᱱᱟ ᱪᱮᱫ ᱵᱟᱝ ᱛᱟᱦᱮᱸ ᱠᱟᱱ, ᱵᱟᱯᱞᱟ ᱚᱲᱟᱜ ᱨᱮ ᱥᱮᱞᱤᱵᱨᱤᱴᱤ᱾ ᱦᱮᱸ, ᱵᱟᱯᱞᱟ ᱨᱮ ᱥᱮᱞᱤᱵᱨᱤᱴᱤ ᱯᱟᱨᱴ 2, ᱚᱱᱟ ᱨᱮ ᱢᱮᱱᱟᱜᱼᱟ ᱱᱤᱭᱟᱹ ᱨᱮᱭᱟᱜ ᱟᱨᱠᱤ ᱱᱟᱥᱮᱭᱟᱜ ᱤᱭᱟᱹ ᱠᱚ, ᱦᱤᱱᱴᱥ᱾ ᱦᱤᱱᱴᱥ ᱟᱨᱠᱤ, ᱦᱳᱭ᱾ ᱡᱟᱜᱮ᱾ ᱟᱨ ᱛᱮᱦᱮᱧ ᱫᱚ ᱱᱩᱭᱟᱜ ᱟᱹᱰᱤ ᱫᱟᱭᱟ ᱜᱮ ᱢᱤᱫᱴᱮᱡ ᱥᱩᱴ ᱦᱩᱭᱮᱱ ᱛᱟᱭᱟ᱾ ᱪᱮᱫ ᱞᱮᱠᱟ ᱟᱹᱰᱤ ᱠᱚᱥᱴᱚ ᱨᱮᱱᱟᱜ ᱥᱩᱴ᱾ ᱢᱟᱱᱮ ᱮᱢᱚᱱ ᱠᱟᱛᱷᱟᱭ ᱢᱮᱱᱫᱟ, ᱱᱤᱭᱟᱹ ᱫᱚ 18 ᱯᱞᱟᱥ ᱥᱤᱨᱤᱡᱽ ᱨᱮᱭᱟᱜ ᱟᱨᱠᱤ ᱢᱮᱱ ᱤᱭᱟᱹ ᱠᱟᱱᱟ᱾ ᱚᱱᱟᱛᱮ ᱟᱨ ᱟᱢ ᱡᱟᱦᱟᱱᱟᱜ ᱮᱢ ᱢᱮᱱᱟ? ᱟᱨ ᱛᱮᱦᱮᱧ ᱟᱞᱮ ᱚᱠᱟ ᱡᱟᱭᱜᱟ ᱥᱩᱴᱤᱝ ᱞᱮ ᱦᱮᱡ ᱠᱟᱱᱟ᱾ ᱥᱩᱴᱤᱝ ᱞᱟᱹᱜᱤᱫ ᱞᱮ ᱦᱮᱡ ᱠᱟᱱᱟ, ᱚᱱᱟ ᱨᱮᱯᱮ ᱧᱮᱞ ᱧᱟᱢ ᱮᱫᱟ᱾ ᱱᱚᱛᱮ ᱦᱚᱸ ᱵᱤᱨ, ᱟᱨ ᱦᱟᱱᱛᱮ ᱦᱚᱸ ᱵᱤᱨ᱾ ᱦᱟᱱᱮ ᱦᱟᱱᱛᱮ ᱫᱚ ᱦᱟᱱᱟ ᱠᱤᱥᱴᱩ ᱠᱷᱟᱴᱟᱝ ᱠᱚ ᱢᱮᱛᱟᱜᱼᱟ, ᱚᱱᱟ ᱵᱤᱨ ᱦᱟᱱᱟ ᱟᱲᱮ᱾ ᱟᱨ ᱦᱟᱱᱮ ᱦᱟᱱᱛᱮ ᱫᱚ ᱠᱟᱱᱟ ᱯᱟᱫᱩᱢ, ᱦᱟᱱᱮ ᱦᱟᱱᱛᱮ ᱫᱚ ᱠᱟᱱᱟ ᱯᱟᱫᱩᱢ᱾ ᱟᱨ ᱱᱚᱜᱼᱚ ᱱᱚᱛᱮ ᱚᱸᱰᱮ ᱫᱚ ᱟᱨᱠᱤ ᱵᱨᱤᱡᱽ ᱠᱚ ᱵᱮᱱᱟᱣ ᱞᱟᱹᱜᱤᱫ᱾ ᱱᱟᱣᱟ ᱵᱨᱤᱡᱽ᱾ ᱱᱟᱣᱟ ᱵᱨᱤᱡᱽ ᱠᱚ ᱵᱮᱱᱟᱣᱟ ᱦᱟᱸᱰᱮ ᱠᱷᱚᱡ, ᱚᱸᱰᱮ ᱫᱷᱟᱹᱵᱤᱡ ᱞᱟᱹᱴᱩᱣᱟᱜ᱾ ᱛᱚ ᱦᱤᱡᱩᱜ ᱯᱮ ᱦᱟᱸᱜ ᱧᱮᱧᱮᱞ, ᱵᱨᱤᱡᱽ ᱧᱮᱧᱮᱞ, ᱥᱩᱴᱤᱝ ᱢᱩᱴᱤᱝ ᱞᱟᱹᱜᱤᱫ ᱯᱮ ᱦᱤᱡᱩᱜᱼᱟ ᱟᱯᱮ ᱦᱚᱸ᱾ ᱢᱟᱨᱮ ᱥᱚᱨᱠᱟᱨ ᱫᱟᱹᱲ ᱵᱟᱠᱷᱨᱟ ᱵᱨᱤᱡᱽ ᱠᱚ ᱛᱮᱭᱟᱨ ᱮᱫᱟ᱾ ᱟᱨ ᱦᱟᱱᱮ ᱦᱟᱸᱰᱮ ᱨᱮ ᱚᱲᱟᱜ ᱠᱚ, ᱢᱤᱫᱴᱮᱡ ᱚᱲᱟᱜ ᱠᱚ ᱵᱮᱱᱟᱣ ᱠᱟᱫᱟ ᱫᱟᱜ ᱡᱚᱞᱟ ᱪᱚᱴ ᱨᱮ᱾ ᱚᱸᱰᱮ ᱫᱚ ᱪᱤᱠᱟ ᱞᱟᱹᱜᱤᱫ ᱵᱟᱝ ᱠᱚ ᱵᱮᱱᱟᱣ ᱟᱠᱟᱫ, ᱤᱧ ᱦᱚᱸ ᱵᱟᱹᱧ ᱵᱟᱲᱟᱭᱟ᱾ ᱟᱢ ᱡᱟᱦᱟᱱᱟᱜ ᱮᱢ ᱢᱮᱱᱟ? ᱵᱟᱝ, ᱤᱱᱟᱹ ᱠᱷᱟᱡ ᱜᱮ᱾ ᱤᱧ ᱫᱚ ᱟᱹᱰᱤ ᱫᱩᱠ ᱠᱷᱚᱡ ᱯᱟᱞᱚᱢ ᱫᱟ ᱧᱮᱞ ᱟᱨᱠᱤ ᱫᱟᱨᱮ ᱠᱚᱨᱮ ᱚᱱᱮ ᱵᱟᱦᱟ ᱠᱚ ᱵᱟᱦᱟᱣ ᱠᱟᱱᱟ᱾ ᱮᱠᱥᱚᱱ᱾ ᱪᱮᱫ ᱤᱧ ᱠᱷᱚᱛᱤ ᱟᱠᱟᱫ ᱛᱟᱢᱟ? ᱛᱚ ᱡᱚᱦᱟᱨ ᱜᱮ ᱜᱤᱫᱽᱨᱟᱹ ᱠᱚ, ᱛᱮᱦᱮᱧ ᱯᱮ ᱧᱮᱞ ᱧᱟᱢ ᱮᱫᱟ ᱟᱞᱮ ᱞᱮ ᱦᱮᱡ ᱟᱠᱟᱱᱟ ᱚᱸᱰᱮ ᱥᱩᱴᱤᱝ ᱟᱞᱮᱭᱟᱜ ᱢᱟᱨᱟᱝ ᱵᱤᱨ ᱥᱮᱫ᱾ ᱟᱨ ᱥᱩᱴᱤᱝ ᱨᱮᱱᱟᱜ ᱦᱚᱸᱜᱼᱚᱭ ᱢᱟᱞ ᱢᱮᱰᱤᱥᱤᱱ᱾ ᱚᱠᱚᱭ ᱯᱮ ᱧᱮᱞ ᱧᱟᱢ ᱮᱫᱟ ᱢᱟᱞ ᱢᱮᱰᱤᱥᱤᱱ? ᱞᱟᱜᱟᱜ ᱠᱟᱱ ᱜᱮᱭᱟ ᱚᱱᱟ ᱦᱚᱸ᱾ ᱨᱚᱣᱟᱜ ᱠᱟᱱᱟ ᱭᱟ᱾ ᱚᱱᱟᱛᱮ ᱟᱹᱰᱤ ᱢᱚᱡᱽ ᱦᱩᱭᱩᱜ ᱠᱟᱱ᱾ ᱨᱚᱣᱟᱜ ᱫᱟᱜ, ᱦᱮᱸ᱾ ᱡᱚᱦᱟᱨ ᱜᱮ ᱜᱤᱫᱽᱨᱟᱹ ᱠᱚ, ᱥᱟᱱᱟᱢ ᱠᱚ, ᱟᱭᱳ ᱠᱚ, ᱵᱟᱵᱟ ᱠᱚ, ᱜᱤᱫᱽᱨᱟᱹ ᱠᱚ, ᱵᱚᱭᱦᱟ ᱠᱚ, ᱢᱤᱥᱨᱟ ᱠᱚ᱾ ᱤᱧ ᱯᱮ ᱧᱮᱞ ᱧᱟᱢ ᱮᱫᱟ, ᱥᱩᱴᱤᱝ ᱞᱟᱹᱜᱤᱫ ᱞᱮ ᱦᱮᱡ ᱟᱠᱟᱱᱟ᱾ ᱱᱩᱭ ᱢᱤᱫᱴᱮᱡ ᱥᱩᱴᱤᱝ ᱦᱚᱲ, ᱩᱱᱤ ᱦᱟᱸᱰᱮ ᱢᱤᱫᱴᱮᱡ ᱥᱩᱴᱤᱝ ᱦᱚᱲ, ᱟᱨ ᱱᱩᱭ ᱢᱤᱫᱴᱮᱡ ᱥᱩᱴᱤᱝ ᱦᱚᱲ, ᱟᱨ ᱱᱚᱜᱼᱚᱭ ᱤᱭᱟᱹ ᱞᱮ ᱵᱮᱱᱟᱣ ᱮᱫᱟ, ᱤᱭᱟᱹ᱾ ᱫᱷᱟᱹᱛᱩ ᱠᱟᱱᱟ᱾ ᱤᱭᱟᱹ ᱞᱮ ᱵᱮᱱᱟᱣ ᱮᱫᱟ᱾ ᱟᱨ ᱱᱤᱭᱟᱹ ᱪᱮᱫ ᱦᱟᱸᱜ ᱞᱮ ᱵᱮᱱᱟᱣ ᱮᱫᱟ ᱦᱟᱸᱜ, ᱚᱱᱟ ᱫᱚ ᱦᱟᱸᱜ ᱯᱮ ᱧᱮᱞᱟ ᱵᱷᱤᱰᱤᱭᱳ ᱨᱮᱜᱮ᱾ ᱠᱮᱢᱨᱟᱢᱮᱱ, ᱫᱮ ᱪᱟᱞᱟᱣ ᱢᱮ᱾ ᱜᱮᱢᱤᱧ ᱜᱟᱛᱮᱜ ᱠᱟᱱᱟ᱾ ᱱᱚᱜᱼᱚᱭ ᱪᱮᱫ ᱞᱮᱠᱟ ᱦᱮᱰ ᱥᱚᱴᱤᱧ ᱮᱢ ᱮᱫᱟ, ᱧᱮᱞ ᱢᱮ᱾ ᱳ, ᱥᱟᱞᱟ ᱥᱮᱭ᱾ ᱜᱚᱡ ᱮᱱᱟᱭ᱾ ᱦᱮᱸ, ᱨᱤᱵᱷᱟᱭᱤᱵᱷ ᱤᱧ ᱢᱮ, ᱮᱭ ᱰᱟᱣᱩᱱ ᱱᱟᱹᱧ ᱤᱧ ᱫᱚ᱾ ᱮᱠᱥᱚᱱ᱾ ᱮᱭ, ᱱᱩᱭ ᱠᱩᱲᱤ ᱧᱮᱞ ᱢᱮ, ᱧᱮᱞ ᱢᱮ᱾ ᱮᱭ, ᱥᱟᱞᱟ ᱡᱟᱹᱠᱤ ᱫᱟᱭᱟ, ᱛᱤᱱᱟᱹᱜ ᱢᱚᱡᱽ᱾ ᱮᱭ ᱠᱩᱲᱤ ᱠᱟᱱᱟᱭ ᱛᱚ᱾ ᱱᱩᱭᱴᱟᱜ ᱫᱚ ᱠᱷᱟᱴᱚ ᱧᱚᱜ ᱜᱮ᱾ ᱟᱨ ᱵᱟᱝᱢᱟ ᱢᱩᱨᱠᱷᱩ ᱢᱩᱨᱠᱷᱩ ᱦᱚᱲ, ᱤᱝᱞᱤᱥ ᱮ ᱯᱳᱥᱴ ᱠᱚ, ᱪᱮᱫ ᱵᱟᱭ ᱯᱳᱥᱴ ᱞᱮᱠᱟ᱾ ᱪᱮᱫ ᱠᱷᱮᱞᱟ ᱦᱚᱵᱮ, ᱩᱱᱤ ᱪᱮᱫ ᱵᱟᱰᱟᱭ᱾ ᱟᱪᱪᱷᱟ, ᱢᱟ ᱛᱚᱵᱮ᱾ ᱱᱚᱰᱮ ᱜᱮ ᱪᱟᱵᱟᱭᱮᱱᱟ ᱡᱚᱛᱚ ᱨᱮᱜᱮ᱾ ᱡᱚᱦᱟᱨ, ᱟᱭᱢᱟ ᱥᱟᱨᱦᱟᱣ, ᱢᱟ ᱛᱚᱵᱮ᱾